ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱛᱮᱦᱮᱧᱟᱜ ᱵᱷᱤᱰᱤᱭᱳ ᱨᱮᱫᱚ ᱢᱤᱫ ᱚᱯᱰᱮᱴ ᱟᱹᱜᱩ ᱠᱟᱛᱮ ᱞᱤᱧ ᱥᱮᱴᱮᱨ ᱟᱠᱟᱱᱟ ᱟᱯᱮ ᱠᱚ ᱥᱟᱢᱟᱝ ᱛᱮ᱾ ᱦᱳᱭ᱾ ᱱᱤᱦᱟᱹᱛᱤ ᱚᱱᱟ ᱚᱯᱰᱮᱴ ᱞᱟᱹᱭ ᱞᱮᱠᱷᱟᱱ ᱱᱤᱦᱟᱹᱛᱤ ᱱᱟᱥᱮᱱᱟᱜ ᱮᱠᱥᱟᱭᱴᱮᱰ ᱯᱮ ᱵᱩᱡᱷᱟᱹᱣᱟ, ᱛᱤᱥᱚᱜ ᱨᱤᱞᱤᱡᱚᱜ ᱠᱟᱱᱟ᱾ ᱦᱳᱭ᱾ ᱢᱮᱱᱫᱚ ᱴᱷᱤᱠᱟᱹ ᱫᱟᱲᱮᱭᱟᱜ ᱠᱟᱱ ᱛᱟᱵᱚᱱᱟᱯᱮ, ᱟᱞᱵᱚᱢ ᱨᱮᱱᱟᱜ ᱚᱯᱰᱮᱴ ᱟᱹᱜᱩ ᱠᱟᱛᱮ ᱞᱤᱧ ᱥᱮᱴᱮᱨ ᱟᱠᱟᱱᱟ᱾ ᱠᱤᱪᱷᱩ ᱫᱤᱱ ᱞᱟᱦᱟᱨᱮ ᱢᱮᱱᱫᱚ ᱢᱤᱫ ᱦᱟᱴ ᱜᱟᱱ ᱦᱩᱭᱱᱟ᱾ ᱦᱳᱭ᱾ ᱢᱤᱫ ᱦᱟᱴᱮ ᱠᱨᱚᱥ ᱠᱟᱜᱼᱟᱭ, ᱢᱤᱫ ᱟᱞᱵᱚᱢ ᱨᱮᱱᱟᱜ ᱯᱨᱳᱢᱳ ᱵᱷᱤᱰᱤᱭᱳ ᱨᱤᱞᱤᱡᱽ ᱞᱮᱱᱟ ᱫᱩᱞᱟᱹᱨᱤ ᱯᱨᱚᱰᱟᱠᱥᱚᱱ ᱨᱮ᱾ ᱚᱱᱟ ᱧᱩᱛᱩᱢ ᱫᱚ ᱦᱩᱭᱩᱜ ᱠᱟᱱᱟ ᱰᱟᱺᱜᱩᱣᱟᱹ ᱵᱟᱞᱟ᱾ ᱰᱟᱺᱜᱩᱣᱟᱹ ᱵᱟᱞᱟ, ᱚᱱᱟ ᱯᱮ ᱵᱟᱲᱟᱭ ᱠᱟᱜ ᱜᱮᱭᱟ᱾ ᱯᱨᱳᱢᱳ ᱵᱷᱤᱰᱤᱭᱳ ᱟᱹᱰᱤ ᱵᱷᱟᱹᱜᱤ ᱫᱩᱞᱟᱹᱲ ᱯᱮ ᱮᱢ ᱠᱟᱜᱼᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱡᱟᱦᱟᱸ ᱛᱤᱱᱟᱹᱜ ᱦᱚᱲ ᱜᱮ ᱦᱟᱸᱜ ᱯᱮ ᱧᱮᱞ ᱠᱟᱜᱼᱟ᱾ ᱟᱨ ᱡᱩᱫᱤ ᱡᱟᱦᱟᱸᱭ ᱠᱚ ᱟᱹᱣᱨᱤ ᱯᱮ ᱧᱮᱞ ᱛᱟᱵᱚᱱᱟ, ᱚᱱᱟ ᱧᱮᱞ ᱛᱟᱵᱚᱱ ᱯᱮ᱾ ᱫᱩᱞᱟᱹᱨᱤ ᱯᱨᱚᱰᱟᱠᱥᱚᱱ ᱨᱮ ᱯᱨᱳᱢᱳ ᱵᱷᱤᱰᱤᱭᱳ ᱢᱮᱱᱟᱜ ᱠᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱞᱟᱹᱭ ᱦᱩᱭᱩᱜ ᱞᱟᱹᱜᱤᱫᱼᱟ ᱨᱤᱞᱤᱡᱤᱝ ᱰᱮᱴ, ᱢᱮᱱᱫᱚ ᱛᱤᱥᱚᱜ ᱨᱤᱞᱤᱡᱚᱜ ᱠᱟᱱᱟ ᱚᱱᱟ ᱰᱮᱴ ᱟᱱᱟᱣᱩᱱᱥ ᱦᱩᱭᱩᱜ ᱞᱟᱹᱜᱤᱫᱼᱟ᱾ ᱦᱳᱭ᱾ ᱟᱨ ᱚᱱᱟ ᱵᱷᱤᱰᱤᱭᱳ ᱨᱮᱫᱚ ᱰᱟᱭᱨᱮᱠᱥᱚᱱ ᱞᱮᱠᱟᱛᱮ ᱟᱹᱞᱤᱧ ᱞᱤᱧ ᱠᱟᱹᱢᱤ ᱠᱟᱜᱼᱟ᱾ ᱚᱱᱟ ᱥᱟᱞᱟᱜ ᱛᱮ ᱞᱤᱰ ᱨᱳᱞ ᱨᱮ ᱟᱹᱞᱤᱧ ᱜᱮ ᱢᱮᱱᱟᱜ ᱞᱤᱧᱟ᱾ ᱟᱹᱞᱤᱧ ᱥᱟᱞᱟᱜ ᱛᱮ ᱫᱤᱯᱟ ᱥᱤᱝ ᱛᱤᱠᱤᱱ ᱢᱮᱱᱟᱜ ᱠᱤᱱᱟ, ᱩᱱᱠᱤᱱ ᱦᱤᱨᱳᱭᱤᱱ ᱞᱮᱠᱟᱛᱮ᱾ ᱟᱨ ᱥᱟᱭᱤᱰ ᱟᱠᱴᱚᱨ ᱟᱠᱴᱨᱮᱥ ᱠᱚᱵᱚᱱ ᱞᱟᱹᱭ ᱞᱮᱠᱚ ᱠᱷᱟᱱ ᱟᱹᱰᱤ ᱜᱟᱱ ᱢᱮᱱᱟᱜ ᱠᱚᱣᱟ, ᱢᱮᱱᱫᱚ ᱢᱤᱥᱴᱟᱨ ᱠᱚᱢᱮᱰᱤ ᱡᱟᱦᱟᱸᱭ, ᱩᱱᱤ ᱢᱤᱫ ᱦᱟᱲᱟᱢ ᱨᱳᱞ ᱢᱮᱱᱟᱜ ᱛᱟᱭᱟ, ᱚᱱᱟ ᱥᱟᱞᱟᱜ ᱛᱮ ᱟᱹᱞᱤᱧᱤᱡ ᱢᱤᱥᱨᱟ ᱨᱳᱞ ᱢᱤᱫ ᱱᱩᱠᱤᱱ ᱢᱮᱱᱟᱜ ᱠᱤᱱᱟ᱾ ᱚᱱᱟ ᱥᱟᱞᱟᱜ ᱛᱮ ᱟᱭᱳ ᱵᱟᱵᱟ, ᱠᱩᱲᱤ ᱨᱤᱱ ᱟᱭᱳ ᱵᱟᱵᱟ ᱦᱮᱱᱟᱜ ᱠᱤᱱᱟ, ᱢᱤᱛᱟ ᱛᱤᱠᱤᱱ, ᱩᱱᱠᱤᱱ ᱢᱮᱱᱟᱜ ᱠᱟᱜ ᱠᱤᱱᱟ᱾ ᱚᱱᱟ ᱥᱟᱞᱟᱜ ᱛᱮ ᱟᱨᱦᱚᱸ ᱪᱟᱸᱫᱽᱨᱟᱭ ᱛᱤᱠᱤᱱ ᱢᱮᱱᱟᱜ ᱠᱤᱱᱟ, ᱜᱟᱛᱮ ᱠᱚᱲᱟ ᱜᱟᱛᱮ ᱞᱮᱠᱟᱛᱮ᱾ ᱚᱱᱮ ᱚᱱᱠᱟ ᱢᱮᱱᱟᱜ ᱠᱟᱜ ᱠᱚᱣᱟ ᱟᱹᱰᱤ ᱟᱭᱢᱟ ᱜᱟᱱ ᱟᱠᱴᱚᱨ ᱟᱠᱴᱨᱮᱥ ᱞᱮ ᱢᱮᱥᱟ ᱟᱠᱟᱱᱟ᱾ ᱡᱟᱦᱳ ᱢᱮᱥᱟ ᱠᱟᱛᱮ ᱠᱩᱨᱩᱢᱩᱴᱩ ᱠᱟᱛᱮ ᱚᱱᱟ ᱯᱷᱟᱭᱱᱟᱞ ᱵᱷᱤᱰᱤᱭᱳ ᱵᱮᱱᱟᱣ ᱦᱩᱭ ᱟᱠᱟᱱᱟ᱾ ᱟᱹᱰᱤ ᱥᱩᱨ ᱫᱤᱱ ᱵᱷᱤᱛᱤᱨ ᱨᱮ ᱦᱟᱸᱜ ᱨᱤᱞᱤᱡᱽ ᱦᱩᱭᱩᱜ ᱠᱟᱱᱟ, ᱚᱱᱟ ᱦᱟᱸᱜ ᱞᱟᱥᱴ ᱨᱮᱞᱤᱧ ᱞᱟᱹᱭᱟ᱾ ᱱᱤᱛ ᱨᱮᱫᱚ ᱵᱟᱹᱞᱤᱧ ᱞᱟᱹᱭᱟ᱾ ᱟᱯᱮ ᱧᱮᱞ ᱛᱟᱵᱚᱱ ᱯᱮ ᱢᱩᱪᱟᱹᱫ ᱫᱷᱟᱹᱵᱤᱡ ᱦᱟᱸᱜ, ᱡᱷᱚᱛᱚ ᱦᱚᱲᱟᱜ ᱧᱩᱛᱩᱢ ᱠᱚᱞᱤᱧ ᱞᱟᱹᱭ ᱪᱟᱵᱟ ᱞᱮᱜᱮ, ᱟᱫᱚ ᱦᱟᱸᱜ ᱞᱤᱧ ᱞᱟᱹᱭᱟ᱾ ᱱᱚᱣᱟ ᱫᱩᱞᱟᱹᱨᱤ ᱯᱨᱚᱰᱟᱠᱥᱚᱱ ᱨᱮ ᱟᱵᱚ ᱯᱨᱚᱰᱭᱩᱥᱚᱨ ᱞᱮᱠᱟᱛᱮ ᱢᱮᱱᱟᱜ ᱠᱤᱱᱟ ᱟᱞᱚᱛᱤ ᱢᱩᱨᱢᱩ ᱛᱤᱠᱤᱱ, ᱟᱨ ᱢᱮᱱᱮᱡᱟᱨ ᱞᱮᱠᱟᱛᱮ ᱠᱚᱢᱚᱞ ᱞᱳᱪᱚᱱ ᱜᱚᱢᱠᱮ ᱛᱤᱠᱤᱱ, ᱟᱨ ᱱᱚᱣᱟ ᱨᱮᱫᱚ ᱠᱮᱢᱨᱟᱢᱮᱱ, ᱰᱤᱳᱯᱤ, ᱚᱱᱟ ᱥᱟᱞᱟᱜ ᱛᱮ ᱟᱥᱤᱥᱴᱮᱱᱴ ᱠᱮᱢᱨᱟᱢᱮᱱ, ᱩᱱᱠᱤᱱ ᱫᱚ ᱦᱟᱸᱜ ᱥᱚᱧᱡᱩ ᱴᱤᱢ, ᱢᱮᱱᱫᱚ ᱥᱚᱧᱡᱩ ᱛᱤᱠᱤᱱ ᱠᱤᱱ ᱛᱟᱦᱮᱸ ᱠᱟᱱᱟ ᱢᱮᱱ ᱠᱮᱢᱨᱟᱢᱮᱱ ᱞᱮᱠᱟᱛᱮ᱾ ᱦᱳᱭ, ᱦᱳᱭ᱾ ᱟᱥᱤᱥᱴᱮᱱᱴ ᱟᱹᱠᱤᱱ ᱥᱟᱞᱟᱜ ᱟᱨ ᱢᱤᱫ ᱦᱚᱲᱮ ᱛᱟᱦᱮᱸ ᱠᱟᱱᱟᱭ᱾ ᱟᱨ ᱢᱮᱠᱚᱯ ᱢᱮᱱ ᱞᱮᱠᱟᱛᱮ ᱵᱨᱤᱥᱴᱤ ᱛᱤᱠᱤᱱ ᱠᱤᱱ ᱛᱟᱦᱮᱸ ᱠᱟᱱᱟ᱾ ᱟᱨ ᱪᱮᱫ ᱤᱧ ᱞᱟᱹᱭᱟ, ᱱᱚᱣᱟ ᱨᱮ ᱡᱟᱦᱟᱸᱭ ᱠᱚᱞᱚᱨ ᱜᱨᱮᱰᱤᱝ ᱠᱟᱜᱼᱟᱭ, ᱠᱚᱞᱚᱨ ᱨᱮ ᱠᱟᱹᱢᱤ ᱠᱟᱜᱼᱟᱭ, ᱚᱱᱟ ᱫᱚ ᱦᱟᱸᱜ ᱟᱵᱚ ᱟᱹᱫᱤᱢ ᱥᱴᱩᱰᱤᱭᱳ, ᱟᱹᱫᱤᱢ ᱥᱴᱩᱰᱤᱭᱳ ᱥᱟᱱᱛᱚᱱᱩ ᱛᱤᱠᱤᱱ ᱠᱤᱱ ᱠᱚᱨᱟᱣ ᱠᱟᱜᱼᱟ᱾ ᱟᱯᱮ ᱯᱮ ᱧᱮᱞ ᱠᱟᱜ ᱜᱮᱭᱟ ᱯᱨᱳᱢᱳ ᱵᱷᱤᱰᱤᱭᱳ ᱨᱮ᱾ ᱛᱚ ᱨᱤᱞᱤᱡᱤᱝ ᱰᱮᱴ ᱯᱷᱟᱭᱱᱟᱞ ᱟᱠᱟᱱᱟ, ᱚᱱᱟ ᱦᱟᱸᱜ ᱮᱱᱟᱣᱩᱱᱥ ᱞᱮᱠᱷᱟᱱ ᱜᱮᱯᱮ ᱴᱷᱤᱠᱟᱹ ᱫᱟᱲᱮᱭᱟᱜᱼᱟ ᱡᱮ ᱛᱤᱥᱚᱜ ᱦᱤᱡᱩᱜ ᱠᱟᱱᱟ᱾ ᱟᱥᱟᱭᱟᱞᱮ, ᱟᱞᱮ ᱡᱟᱦᱟᱸ ᱛᱤᱱᱟᱹᱜ ᱜᱮ ᱦᱟᱸᱜ ᱞᱮ ᱠᱟᱹᱢᱤ ᱠᱟᱜᱼᱟ ᱠᱩᱨᱩᱢᱩᱴᱩ ᱠᱟᱛᱮᱫ, ᱚᱱᱟ ᱟᱯᱮ ᱤᱱᱟᱹᱜ ᱫᱩᱞᱟᱹᱲ ᱯᱮ ᱮᱢᱟᱜᱼᱟ ᱢᱮᱱᱛᱮ ᱟᱞᱮᱭᱟᱜ ᱟᱸᱥ ᱢᱮᱱᱟᱜᱼᱟ᱾ ᱱᱚᱣᱟ ᱵᱷᱤᱰᱤᱭᱳ ᱧᱮᱞ ᱦᱩᱭ ᱠᱟᱛᱮᱫ ᱟᱯᱮ ᱥᱮᱭᱟᱨ ᱛᱟᱵᱚᱱ ᱯᱮ ᱟᱹᱰᱤ ᱠᱷᱚᱱ ᱟᱹᱰᱤ ᱜᱟᱱ, ᱤᱱᱟᱹ ᱠᱷᱟᱱ ᱫᱚ ᱦᱚᱲ ᱴᱷᱮᱡ ᱥᱮᱴᱮᱨᱚᱜᱼᱟ᱾ ᱟᱨ ᱚᱱᱟ ᱵᱷᱤᱰᱤᱭᱳ ᱧᱮᱞ ᱛᱟᱵᱚᱱ ᱯᱮ, ᱯᱷᱩᱞᱞᱤ ᱮᱱᱴᱟᱨᱴᱮᱱᱢᱮᱱᱴ ᱵᱷᱤᱰᱤᱭᱳ ᱠᱟᱱᱟ᱾ ᱟᱨ ᱫᱩᱞᱟᱹᱲ ᱮᱢᱟᱜ ᱛᱟᱵᱚᱱ ᱯᱮ᱾ ᱫᱩᱞᱟᱹᱲ ᱮᱢᱟᱜ ᱛᱟᱵᱚᱱ ᱯᱮ᱾ ᱟᱨ ᱱᱚᱣᱟ ᱥᱮᱨᱮᱧ ᱵᱟᱵᱚᱫ ᱛᱮ ᱱᱟᱥᱮᱱᱟᱜ ᱞᱤᱧ ᱞᱟᱹᱭᱟ, ᱢᱤᱭᱩᱡᱤᱠ ᱡᱟᱦᱟᱸ ᱯᱤᱝᱠᱤ ᱥᱴᱩᱰᱤᱭᱳ ᱨᱮ ᱨᱮᱠᱚᱨᱰᱤᱝ ᱞᱮᱱᱟ, ᱱᱚᱣᱟ ᱨᱮᱫᱚ ᱞᱤᱨᱤᱠᱥ ᱥᱟᱞᱟᱜ ᱛᱮ ᱥᱤᱝᱜᱚᱨ ᱞᱮᱠᱟᱛᱮ ᱢᱮᱱᱟᱜ ᱠᱤᱱᱟ ᱩᱫᱚᱭ ᱦᱟᱸᱥᱫᱟ ᱜᱚᱢᱠᱮ ᱛᱟᱹᱠᱤᱱ᱾ ᱚᱱᱟ ᱥᱟᱞᱟᱜ ᱛᱮ ᱠᱩᱲᱤ ᱥᱤᱝᱜᱚᱨ ᱡᱟᱦᱟᱸ ᱯᱷᱤᱢᱮᱞ ᱥᱤᱝᱜᱚᱨ, ᱚᱱᱟ ᱫᱚ ᱦᱟᱸᱜ ᱯᱩᱨᱱᱤᱢᱟ ᱛᱟᱹᱠᱤᱱ᱾ ᱟᱨ ᱢᱤᱭᱩᱡᱤᱠ ᱢᱟ ᱴᱨᱟᱰᱤᱥᱚᱱᱟᱞ ᱢᱤᱭᱩᱡᱤᱠ, ᱡᱟᱦᱟᱸ ᱟᱵᱚ ᱦᱟᱭᱞᱟᱭᱤᱴ ᱢᱤᱭᱩᱡᱤᱠ ᱡᱟᱦᱟᱸᱭ ᱠᱚᱠᱚ ᱮᱢᱮᱜᱼᱟ, number 1 music band Star Melody ᱨᱤᱱ ᱩᱱᱠᱩ ᱠᱟᱹᱢᱤᱭᱟᱹ ᱜᱚᱢᱠᱮ ᱛᱟᱠᱚ, ᱢᱮᱱᱫᱚ ᱢᱳᱦᱚᱱ ᱫᱟ, ᱚᱱᱟ ᱥᱟᱞᱟᱜ ᱛᱮ ᱟᱵᱚ ᱫᱤᱯᱚᱠ ᱛᱤᱠᱤᱱ, ᱥᱩᱱᱟᱨᱟᱢ ᱜᱚᱢᱠᱮ ᱛᱤᱠᱤᱱ, ᱟᱨ ᱵᱟᱝ ᱟᱵᱚ ᱨᱟᱢᱥᱟᱹᱭ ᱜᱚᱢᱠᱮ ᱛᱤᱠᱤᱱ, ᱱᱩᱜᱼᱩ ᱱᱩᱠᱩ ᱠᱚ ᱡᱟᱦᱟᱸ ᱛᱤᱱᱟᱹᱜ ᱜᱮ ᱦᱟᱸᱜ ᱠᱚ ᱢᱮᱱᱟᱜ ᱠᱚᱣᱟ, ᱟᱠᱚᱨᱮᱱ ᱴᱤᱢ, ᱱᱚᱢᱵᱚᱨ 1 ᱢᱤᱭᱩᱡᱤᱠ ᱵᱮᱱᱰ ᱡᱟᱦᱟᱸᱭ ᱟᱵᱚ ᱵᱟᱹᱨᱯᱟᱫᱟ ᱪᱮᱛᱟᱱ ᱨᱮ, ᱩᱱᱠᱩ ᱠᱚᱜᱮ ᱦᱟᱸᱜ ᱠᱚ ᱠᱟᱹᱢᱤ ᱠᱟᱜᱼᱟ᱾ ᱡᱚᱛᱚ ᱱᱚᱢᱵᱚᱨ 1 ᱪᱮᱛᱟᱱ ᱨᱮᱜᱮ ᱠᱟᱹᱢᱤ ᱦᱩᱭ ᱟᱠᱟᱱᱟ, ᱟᱯᱮ ᱦᱚᱸᱯᱮ ᱠᱩᱥᱤᱭᱟᱜᱼᱟ ᱢᱮᱱᱛᱮ ᱟᱥᱟ ᱢᱮᱱᱟᱜᱼᱟ᱾ ᱛᱚ ᱯᱷᱟᱭᱱᱟᱞᱤ ᱱᱤᱛᱚᱜ ᱞᱤᱧ ᱮᱱᱟᱣᱩᱱᱥᱟ᱾ ᱛᱚ ᱤᱱ ᱦᱤᱞᱳᱜ ᱫᱚ ᱦᱟᱸᱜ ᱡᱚᱛᱚ ᱜᱮᱯᱮ ᱧᱮᱞ ᱫᱟᱲᱮᱭᱟᱜᱼᱟ, ᱡᱚᱛᱚ ᱦᱚᱲ ᱴᱷᱮᱡ ᱜᱮ ᱚᱠᱛᱚ ᱢᱮᱱᱟᱜᱼᱟ, ᱯᱩᱨᱟᱹ ᱜᱮᱨᱮᱱᱴᱤ, 100% ᱜᱮᱨᱮᱱᱴᱤ ᱞᱤᱧ ᱞᱟᱹᱭᱮᱜᱼᱟ, ᱤᱱ ᱦᱤᱞᱳᱜ ᱫᱚᱯᱮ ᱧᱮᱞ ᱫᱟᱲᱮᱭᱟᱜᱼᱟ ᱡᱟᱦᱟᱸ ᱛᱤᱥ ᱨᱤᱞᱤᱡᱚᱜ ᱠᱟᱱᱟ᱾ ᱛᱚᱵᱮ ᱯᱮ ᱴᱷᱤᱠᱟᱹ ᱫᱟᱲᱮᱭᱟᱜ ᱠᱟᱱᱟ᱾ ᱠᱤᱪᱷᱩ ᱜᱟᱱ ᱦᱚᱲ ᱠᱚ ᱞᱟᱹᱭᱟ, "ᱟᱞᱮ ᱵᱟᱞᱮ ᱧᱮᱞ ᱫᱟᱲᱮᱭᱟᱜᱼᱟ, ᱟᱞᱮ, ᱤᱧ ᱫᱚ ᱰᱤᱭᱩᱴᱤ ᱢᱮᱱᱟᱜ ᱛᱤᱧᱟᱹ, ᱵᱟᱹᱧ ᱧᱮᱞ ᱫᱟᱲᱮᱭᱟᱜᱼᱟ᱾" ᱚᱠᱚᱭ ᱟᱨ ᱢᱤᱫ ᱦᱚᱲᱮ ᱞᱟᱹᱭᱟ, "ᱤᱧ ᱥᱠᱩᱞᱤᱧ ᱪᱟᱞᱟᱜᱼᱟ", ᱜᱤᱫᱽᱨᱟᱹᱭ ᱞᱟᱹᱭᱟ᱾ ᱜᱤᱫᱽᱨᱟᱹ ᱦᱚᱸᱭ ᱧᱮᱞ ᱫᱟᱲᱮᱭᱟᱜᱼᱟ, ᱥᱮᱬᱟ ᱦᱚᱲ ᱦᱚᱸᱭ ᱧᱮᱞ ᱫᱟᱲᱮᱭᱟᱜᱼᱟ, ᱠᱟᱹᱢᱤ ᱪᱟᱞᱟᱜᱤᱡ ᱦᱚᱸᱭ ᱧᱮᱞ ᱫᱟᱲᱮᱭᱟᱜᱼᱟ᱾ ᱡᱚᱛᱚ ᱦᱚᱲ᱾ ᱪᱮᱫᱟᱜ ᱥᱮ ᱚᱱᱟ ᱫᱚ ᱪᱷᱩᱴᱤ ᱞᱮᱠᱟᱱ ᱫᱤᱱ ᱠᱟᱱᱟ᱾ ᱟᱨ ᱡᱩᱫᱤ ᱪᱷᱩᱴᱤ ᱫᱤᱱ ᱨᱮ ᱟᱵᱚ ᱵᱚᱱ ᱰᱤᱭᱩᱴᱤ ᱠᱷᱟᱱ, ᱩᱱᱠᱩ ᱫᱚ ᱦᱟᱸᱜ ᱵᱟᱵᱚᱱ ᱧᱮᱞ ᱫᱟᱲᱮᱭᱟᱜᱼᱟ᱾ ᱟᱫᱚ ᱠᱟᱹᱢᱤ ᱪᱟᱵᱟ ᱠᱟᱛᱮᱫ ᱵᱚᱱ ᱧᱮᱞ ᱫᱟᱲᱮᱭᱟᱜᱼᱟ᱾ ᱦᱳᱭ, ᱦᱳᱭ᱾ ᱢᱮᱱᱠᱷᱟᱱ ᱪᱟᱹᱠᱨᱤ ᱦᱚᱲ ᱠᱚᱫᱚ ᱦᱟᱸᱜ ᱮᱱ ᱦᱤᱞᱳᱜ ᱫᱚ ᱰᱤᱭᱩᱴᱤ ᱵᱟᱹᱱᱩᱜᱼᱟ, ᱢᱮᱱᱫᱚ ᱥᱚᱱᱰᱮ ᱫᱤᱱ ᱨᱮ, ᱥᱚᱱᱰᱮ ᱫᱤᱱ ᱨᱮ ᱨᱤᱞᱤᱡᱽ ᱦᱩᱭᱩᱜ ᱠᱟᱱᱟ ᱟᱯᱮ ᱠᱚ ᱥᱟᱢᱟᱝ ᱨᱮ᱾ ᱟᱯᱮ ᱡᱚᱛᱚ ᱦᱚᱲ ᱮᱱᱴᱟᱨᱴᱮᱱᱢᱮᱱᱴ ᱵᱟᱠᱷᱨᱟ, ᱡᱚᱛᱚ ᱦᱚᱲ ᱡᱮᱢᱚᱱ ᱯᱮ ᱠᱩᱥᱤᱭᱟᱜᱼᱟ, ᱡᱚᱛᱚ ᱦᱚᱲ ᱧᱮᱞ ᱵᱟᱠᱷᱨᱟ ᱚᱠᱛᱚ ᱯᱮ ᱧᱟᱢᱟ, ᱚᱱᱟ ᱵᱟᱠᱷᱨᱟ ᱥᱚᱱᱰᱮ, ᱚᱱᱟ ᱵᱟᱠᱷᱨᱟ ᱱᱚᱣᱟ ᱫᱚ ᱦᱟᱸᱜ ᱥᱚᱱᱰᱮ ᱫᱤᱱ ᱨᱮ ᱯᱷᱟᱭᱱᱟᱞ ᱦᱩᱭ ᱟᱠᱟᱱᱟ᱾ ᱦᱳᱭ᱾ ᱟᱨ ᱟᱹᱰᱤ ᱫᱤᱱ ᱫᱚ ᱵᱟᱝᱟ, ᱫᱮᱞᱟ ᱛᱚᱵᱮ ᱵᱚᱱ ᱦᱤᱥᱟᱹᱵ ᱞᱮᱜᱮ᱾ ᱛᱮᱦᱮᱧ ᱦᱩᱭᱩᱜ ᱠᱟᱱᱟ ᱣᱮᱰᱱᱮᱥᱰᱮ, ᱛᱷᱟᱨᱥᱰᱮ, ᱯᱷᱨᱟᱭᱰᱮ, ᱥᱮᱴᱟᱨᱰᱮ, ᱥᱟᱱᱰᱮ, ᱟᱨ 4 ᱫᱤᱱ, ᱢᱮᱱᱫᱚ ᱛᱮᱦᱮᱧ ᱵᱩᱫᱷᱵᱟᱨ, ᱜᱩᱨᱩᱵᱟᱨ, ᱥᱩᱠᱨᱚ, ᱥᱚᱱᱤ, ᱨᱚᱵᱤᱵᱟᱨ᱾ ᱛᱚ 4 ᱫᱤᱱ ᱦᱮᱱᱟᱜᱼᱟ ᱵᱟᱹᱠᱤ, ᱛᱟᱞᱟᱨᱮ 3 ᱫᱤᱱ ᱪᱟᱞᱟᱜᱼᱟ, ᱨᱚᱵᱤᱵᱟᱨ, ᱢᱮᱱᱫᱚ ᱥᱚᱱᱰᱮ ᱥᱮᱛᱟᱜ ᱠᱷᱟᱱ ᱜᱮ ᱥᱮᱴᱮᱨᱚᱜᱼᱟ᱾ ᱛᱚ ᱵᱟᱰᱟᱭ ᱠᱮᱫ ᱛᱟᱵᱚᱱᱟᱯᱮ, ᱥᱚᱱᱰᱮ ᱛᱚᱵᱮ ᱪᱮᱫ ᱛᱟᱹᱨᱤᱠᱷ ᱯᱟᱲᱟᱜ ᱠᱟᱱᱟ? ᱛᱮᱦᱮᱧ ᱦᱩᱭᱱᱟ 15, ᱛᱚᱵᱮ ᱫᱚ ᱦᱟᱸᱜ 16, 17, 18, 19 ᱛᱟᱹᱨᱤᱠᱷ᱾ 19 ᱛᱟᱹᱨᱤᱠᱷ ᱦᱤᱞᱳᱜ ᱥᱚᱱᱰᱮ ᱯᱟᱲᱟᱜ ᱠᱟᱱᱟ, 19 ᱛᱟᱹᱨᱤᱠᱷ ᱯᱷᱮᱵᱽᱨᱩᱣᱟᱨᱤ ᱢᱟᱥ᱾ ᱛᱚ ᱥᱤᱵᱨᱟᱛᱨᱤ ᱯᱟᱲᱟᱜ ᱠᱟᱱᱟ ᱦᱟᱸᱜ 18 ᱛᱟᱹᱨᱤᱠᱷ, 19 ᱛᱟᱹᱨᱤᱠᱷ, ᱤᱱᱟᱹ ᱫᱚᱥᱟᱨ᱾ ᱛᱚ ᱥᱚᱱᱰᱮ ᱫᱤᱱ ᱨᱮ ᱨᱤᱞᱤᱡᱽ ᱦᱩᱭᱩᱜ ᱠᱟᱱᱟ, ᱯᱷᱟᱭᱱᱟᱞ ᱰᱮᱴ ᱠᱚ ᱮᱱᱟᱣᱩᱱᱥ ᱦᱩᱭᱱᱟ᱾ ᱛᱚ ᱟᱯᱮ ᱚᱱᱟ ᱪᱮᱱᱮᱞ ᱡᱟᱦᱟᱸ ᱠᱤ ᱫᱩᱞᱟᱹᱨᱤ ᱯᱨᱚᱰᱟᱠᱥᱚᱱ, ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱵᱷᱤᱰᱤᱭᱳ ᱥᱮᱴᱮᱨᱚᱜ ᱠᱟᱱᱟ, ᱡᱮᱢᱚᱱ ᱟᱯᱮ ᱴᱷᱮᱱ ᱯᱩᱭᱞᱩ ᱥᱮᱴᱮᱨᱚᱜ ᱢᱟ ᱟᱨ ᱟᱯᱮ ᱚᱱᱟ ᱨᱮᱱᱟᱜ ᱨᱟᱹᱥᱠᱟᱹ ᱦᱟᱛᱟᱣ ᱯᱮ᱾ ᱟᱨ ᱡᱟᱦᱟᱸ ᱛᱤᱱᱟᱹᱜ ᱜᱮ ᱴᱨᱟᱰᱤᱥᱚᱱᱟᱞ ᱦᱚᱲ, ᱡᱟᱦᱟᱸ ᱛᱤᱱᱟᱹᱜ ᱜᱮ ᱴᱨᱟᱰᱤᱥᱚᱱᱟᱞ ᱞᱚᱵᱷᱟᱨ, ᱡᱚᱛᱚ ᱦᱚᱲ ᱟᱯᱮ ᱠᱚ ᱵᱟᱠᱷᱨᱟ ᱟᱹᱰᱤ ᱵᱷᱟᱹᱜᱤ ᱥᱮᱨᱮᱧ ᱥᱮᱴᱮᱨᱚᱜ ᱠᱟᱱᱟ᱾ ᱟᱯᱮ ᱱᱤᱦᱟᱹᱛᱤ ᱠᱩᱥᱤᱭᱟᱜᱼᱟ ᱯᱮ᱾ ᱟᱨ ᱡᱟᱦᱟᱸᱭ ᱰᱟᱹᱵᱩᱝ ᱮᱱᱮᱡ ᱵᱟᱞᱟ ᱡᱟᱦᱟᱸᱭ ᱠᱚᱠᱚ ᱠᱩᱥᱤᱭᱟᱜ ᱠᱟᱱᱟ, ᱩᱱᱠᱩ ᱢᱟ ᱦᱟᱸᱜ, ᱩᱱᱠᱩ ᱢᱟ ᱟᱹᱰᱤ ᱠᱚᱲᱟ ᱠᱚ ᱰᱟᱹᱵᱩᱝᱟ, ᱟᱹᱰᱤ ᱵᱷᱟᱹᱜᱤ ᱦᱟᱸᱜ ᱮᱱᱮᱡ ᱜᱟᱱᱚᱜᱼᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱠᱟᱛᱷᱟ ᱞᱟᱹᱭ ᱥᱚᱫᱚᱨ ᱵᱟᱠᱷᱨᱟ ᱜᱮ ᱱᱚᱣᱟ ᱵᱷᱤᱰᱤᱭᱳ ᱫᱚ ᱵᱮᱱᱟᱣ ᱦᱩᱭ ᱞᱮᱱᱟ᱾ ᱨᱤᱞᱤᱡᱤᱝ ᱰᱮᱴ ᱟᱱᱟᱣᱩᱱᱥ ᱦᱩᱭᱱᱟ, 19 ᱯᱷᱮᱵᱽᱨᱩᱣᱟᱨᱤ, ᱢᱮᱱᱫᱚ ᱥᱚᱱᱰᱮ ᱦᱤᱞᱳᱜ ᱨᱤᱞᱤᱡᱚᱜ ᱠᱟᱱᱟ᱾ ᱥᱮᱛᱟᱜ ᱨᱮ ᱦᱟᱸᱜ ᱧᱮᱞ ᱫᱟᱲᱮᱭᱟᱜ ᱛᱟᱵᱚᱱᱟᱯᱮ ᱫᱩᱞᱟᱹᱨᱤ ᱯᱨᱚᱰᱟᱠᱥᱚᱱ, ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱵᱮᱞ ᱟᱭᱠᱚᱱ ᱠᱚ ᱫᱟᱵᱟᱣ ᱠᱟᱛᱮ ᱫᱚᱦᱚᱭ ᱛᱟᱵᱚᱱ ᱯᱮ᱾ ᱢᱟ ᱮᱱᱠᱷᱟᱱ ᱛᱚᱵᱮ ᱟᱹᱞᱤᱧ ᱯᱟᱦᱴᱟ ᱠᱷᱚᱱ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾